ᱥᱟᱹᱨᱤ ᱠᱟᱛᱷᱟ ᱠᱟᱱ ᱜᱮᱭᱟ ᱜᱟᱛᱮ ᱠᱚ᱾ ᱡᱩᱫᱤ ᱟᱢᱟᱜ ᱡᱤᱵᱚᱱ ᱨᱮ ᱫᱟᱠᱟ ᱨᱮᱱᱟᱜ ᱱᱟᱥᱤᱵ, ᱪᱟᱦᱮ ᱡᱟᱦᱟᱸ ᱨᱮᱱᱟᱜ ᱱᱟᱥᱤᱵ ᱜᱮ ᱚᱞ ᱢᱮᱱᱟᱜᱼᱟ, ᱟᱨ ᱚᱱᱟ ᱟᱢ ᱴᱷᱮᱡ ᱡᱟᱹᱨᱩᱲ ᱦᱤᱡᱩᱜ ᱜᱮᱭᱟ, ᱠᱤᱥᱤ ᱱᱟ ᱠᱤᱥᱤ ᱨᱩᱯ ᱛᱮ, ᱪᱟᱦᱮ ᱠᱤᱥᱤ ᱱᱟ ᱠᱤᱥᱤ ᱦᱚᱲ ᱠᱚ ᱟᱢ ᱠᱚ ᱮᱢᱟᱢ ᱜᱮᱭᱟ᱾ ᱪᱟᱦᱮ ᱡᱟᱦᱟᱸ ᱨᱮᱜᱮᱢ ᱛᱟᱦᱮᱱ, ᱫᱟᱜ, ᱡᱟᱹᱯᱩᱫ, ᱥᱟᱹᱨᱫᱤ, ᱥᱤᱛᱩᱝ, ᱵᱤᱞᱰᱤᱝ ᱭᱟ ᱠᱟᱹᱦᱤ ᱨᱮᱢ ᱯᱟᱲᱟᱣ ᱟᱠᱟᱱ, ᱞᱮᱠᱤᱱ ᱟᱢᱟᱜ ᱞᱤᱠᱷᱚᱱ ᱢᱮᱱᱟᱜᱼᱟ ᱡᱟᱦᱟᱸ ᱞᱮᱠᱟ, ᱚᱱᱟ ᱪᱤᱡᱽ ᱫᱚ ᱟᱢ ᱥᱚᱸᱜᱮ ᱫᱚ ᱦᱩᱭᱩᱜ ᱜᱮᱭᱟ᱾ ᱱᱚᱣᱟ ᱤᱧ ᱥᱚᱸᱜᱮ ᱦᱩᱭᱩᱜ ᱠᱟᱱᱟ ᱟᱨ ᱤᱧᱤᱧ ᱮᱪᱤᱵᱷᱢᱮᱱᱴ ᱮᱫᱟ, ᱚᱱᱟ ᱠᱷᱟᱹᱛᱤᱨ ᱛᱮ ᱤᱧ ᱟᱯᱮ ᱴᱷᱮᱱ ᱤᱧ ᱥᱚᱫᱚᱨ ᱮᱫᱟ᱾ ᱥᱟᱹᱨᱤ ᱠᱟᱛᱷᱟ ᱠᱟᱱᱟ ᱱᱚᱣᱟ ᱫᱚ᱾ ᱟᱯᱮ ᱧᱮᱞ ᱫᱟᱲᱮᱭᱟᱜᱼᱟ ᱯᱮ ᱠᱷᱩᱫ ᱠᱟ ᱱᱤᱡᱤ ᱢᱟᱢᱞᱟ ᱟᱨ ᱡᱤᱵᱚᱱ ᱨᱮᱦᱚᱸ ᱪᱮᱫ ᱞᱮᱠᱟ ᱦᱩᱭᱩᱜ ᱠᱟᱱᱟ᱾ ᱱᱤᱛᱚᱜ ᱡᱟᱦᱟᱸ ᱞᱮᱠᱟ ᱯᱮ ᱠᱟᱹᱢᱤᱭᱮᱫᱟ, ᱱᱚᱰᱮ ᱜᱮᱯᱮ ᱧᱟᱢᱟ ᱟᱨ ᱱᱚᱰᱮ ᱜᱮᱯᱮ ᱦᱟᱜ ᱠᱟᱜᱼᱟ᱾ ᱱᱚᱣᱟ ᱫᱚ ᱥᱟᱹᱨᱤ ᱠᱟᱛᱷᱟ᱾